ᱵᱷᱟᱸᱰᱟᱱ ᱵᱚᱸᱜᱟ ᱵᱩᱨᱩ ᱱᱤᱛ ᱡᱟᱦᱟᱸ ᱫᱤᱥᱟᱹᱜ ᱠᱟᱱᱟ, ᱵᱷᱟᱸᱰᱟᱱ ᱵᱚᱸᱜᱟ ᱵᱩᱨᱩ ᱱᱤᱛ ᱫᱚ ᱵᱤᱨᱵᱷᱩᱢ ᱢᱚᱦᱚᱢᱢᱚᱫᱽ ᱵᱟᱡᱟᱨ ᱨᱮᱱᱟᱜ ᱥᱟᱱᱛᱟᱲ ᱠᱚ ᱡᱟᱦᱟᱸᱭ ᱡᱟᱦᱟᱸ ᱨᱮᱜᱮ ᱠᱚ ᱛᱟᱦᱮᱱᱟ, ᱥᱟᱱᱛᱟᱲ ᱠᱚᱣᱟᱜ ᱟᱹᱨᱤᱪᱟᱹᱞᱤ ᱥᱮ ᱥᱟᱱᱛᱟᱲ ᱠᱚᱣᱟᱜ ᱫᱷᱚᱨᱚᱢ, ᱥᱟᱹᱨᱤ ᱫᱷᱚᱨᱚᱢ ᱱᱮᱭ ᱱᱮᱢᱟᱪᱟᱨ ᱛᱟᱞᱟ ᱛᱮᱜᱮ ᱠᱚ ᱠᱟᱹᱢᱤ ᱦᱚᱨᱟ ᱠᱚ ᱥᱟᱹᱛ ᱥᱟᱯᱲᱟᱣᱟ ᱥᱮ ᱠᱚ ᱢᱩᱪᱟᱹᱫᱟ᱾ ᱟᱨ ᱚᱱᱠᱟᱜᱮ ᱵᱷᱟᱸᱰᱟᱱ ᱵᱚᱸᱜᱟ ᱵᱩᱨᱩ ᱱᱤᱛ ᱫᱤᱥᱟᱹᱜ ᱠᱟᱱᱟ ᱵᱤᱨᱵᱷᱩᱢ ᱨᱮᱱᱟᱜ ᱢᱤᱫ ᱴᱚᱴᱷᱟ ᱨᱮ, ᱡᱟᱦᱟᱸ ᱫᱚ ᱟᱵᱚ ᱵᱚᱱ ᱵᱟᱰᱟᱭᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱛᱟᱞᱟᱛᱮ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱥᱟᱱᱛᱟᱲ ᱥᱟᱶᱛᱟ ᱤᱫᱤ ᱠᱟᱛᱮ ᱫᱮᱥ ᱫᱤᱥᱚᱢ ᱜᱚᱴᱟ ᱜᱮ ᱠᱟᱹᱢᱤ ᱠᱟᱱ ᱛᱟᱵᱚᱱᱟᱭ, ᱱᱤᱛ ᱦᱚᱸ ᱠᱟᱹᱢᱤ ᱨᱮ ᱪᱷᱩᱴᱟᱹᱣ ᱟᱠᱟᱱ ᱜᱮᱭᱟᱭ᱾ ᱟᱨ ᱚᱱᱟ ᱨᱮᱱᱟᱜ ᱢᱤᱫ ᱚᱝᱥᱚ ᱱᱤᱛ ᱦᱚᱸ ᱫᱤᱥᱟᱹᱜ ᱠᱟᱱᱟ ᱵᱤᱨᱵᱷᱩᱢ ᱢᱚᱦᱚᱢᱢᱚᱫᱽ ᱵᱟᱡᱟᱨ ᱴᱚᱴᱷᱟ ᱨᱮ᱾ ᱟᱨ ᱱᱚᱰᱮ ᱠᱚ ᱥᱮᱴᱮᱨ ᱠᱟᱱᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱥᱟᱯᱟᱵ ᱤᱫᱤ ᱠᱚ᱾ ᱟᱨᱦᱚᱸ ᱥᱟᱱᱟᱢ ᱦᱚᱲ ᱜᱮ ᱵᱟᱰᱟᱭᱟᱵᱚᱱ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱫᱚ ᱢᱤᱫ ᱢᱟᱨᱟᱝ ᱚᱱᱚᱞᱤᱭᱟᱹ, ᱢᱤᱫ ᱢᱟᱨᱟᱝ ᱥᱟᱶᱛᱟ ᱥᱩᱥᱟᱹᱨᱤᱭᱟᱹ, ᱥᱟᱶᱛᱟ ᱫᱚᱨᱚᱫᱤᱭᱟᱹ, ᱫᱤᱥᱚᱢ ᱞᱟᱹᱜᱤᱫ, ᱥᱟᱶᱛᱟ ᱞᱟᱹᱜᱤᱫ ᱥᱟᱹᱨᱤ ᱫᱷᱚᱨᱚᱢ ᱤᱫᱤ ᱠᱟᱛᱮ ᱪᱚᱨᱪᱟᱭ ᱫᱟᱭ, ᱯᱨᱚᱪᱟᱨ ᱫᱟᱭ, ᱜᱚᱵᱮᱥᱚᱠ ᱫᱟᱭ, ᱜᱚᱵᱮᱥᱚᱱᱟᱭ ᱫᱟᱭ ᱮᱵᱚᱝ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱩᱯ ᱥᱮ ᱟᱠᱟᱨᱮ ᱮᱢ ᱠᱟᱜ ᱛᱟᱵᱚᱱᱟ ᱯᱩᱛᱷᱤ ᱛᱟᱞᱟᱛᱮ᱾ ᱟᱹᱰᱤ ᱜᱚᱨᱚᱵᱽ ᱨᱮᱱᱟᱜ ᱠᱟᱛᱷᱟ᱾ ᱱᱤᱛ ᱦᱚᱸ ᱡᱟᱦᱟᱸ ᱫᱤᱥᱟᱹᱜ ᱠᱟᱱᱟ ᱥᱟᱱᱛᱟᱲ ᱠᱚᱣᱟᱜ ᱢᱟᱜᱽ ᱥᱤᱢ ᱦᱳᱠ, ᱵᱟᱦᱟ ᱢᱟᱜ ᱢᱚᱬᱮ ᱦᱳᱠ ᱮᱵᱚᱝ ᱵᱷᱟᱸᱰᱟᱱ, ᱥᱟᱱᱟᱢ ᱴᱚᱴᱷᱟ ᱨᱮᱜᱮ ᱦᱚᱦᱚ ᱞᱮᱠᱷᱟᱱ ᱜᱮ ᱥᱮᱴᱮᱨᱚᱜ ᱠᱟᱱᱟ᱾ ᱱᱤᱛ ᱡᱟᱦᱟᱸ ᱥᱮᱴᱮᱨ ᱟᱠᱟᱱᱟᱭ ᱱᱤᱭᱟᱹ ᱫᱚ ᱢᱚᱦᱚᱢᱢᱚᱫᱽ ᱵᱟᱡᱟᱨ, ᱵᱤᱨᱵᱷᱩᱢ ᱡᱮᱞᱟ ᱨᱮᱱᱟᱜ᱾ ᱪᱚᱞᱚ ᱱᱤᱛ ᱫᱚ ᱠᱷᱟᱴᱚ ᱛᱮᱵᱚᱱ ᱧᱮᱞᱟᱵᱚᱱ ᱱᱚᱰᱮ ᱵᱤᱱᱛᱤ ᱵᱟᱠᱷᱮᱬ ᱵᱚᱸᱜᱟ ᱵᱩᱨᱩ ᱠᱚ᱾ ᱫᱟᱜ ᱠᱷᱟᱱ ᱫᱚᱲᱚᱢ ᱟᱠᱟᱱ᱾ ᱫᱟᱜ ᱠᱷᱟᱱ ᱫᱚᱲᱚᱢ ᱟᱠᱟᱱ᱾ ᱮᱸᱜᱟᱧ ᱛᱤᱧ᱾ ᱮᱸᱜᱟᱧ ᱛᱤᱧ᱾ ᱯᱟᱛᱟᱢᱚᱱᱤ ᱦᱮᱢᱵᱨᱚᱢ᱾ ᱯᱟᱛᱟᱢᱚᱱᱤ ᱦᱮᱢᱵᱨᱚᱢ᱾ ᱱᱚᱜᱼᱚᱭ ᱛᱮᱦᱮᱧ᱾ ᱱᱚᱜᱼᱚᱭ ᱛᱮᱦᱮᱧ᱾ ᱛᱮᱞᱠᱩᱯᱤ ᱜᱟᱹᱭ ᱜᱷᱟᱴ ᱨᱮ᱾ ᱛᱮᱞᱠᱩᱯᱤ ᱜᱟᱹᱭ ᱜᱷᱟᱴ ᱨᱮ᱾ ᱠᱟᱲᱮ ᱞᱮ ᱮᱢᱟᱢ ᱠᱟᱱ᱾ ᱠᱟᱲᱮ ᱞᱮ ᱮᱢᱟᱢ ᱠᱟᱱ᱾ ᱜᱟᱴᱟᱝ ᱦᱟᱥᱟ ᱞᱮ ᱮᱢᱟᱢ ᱠᱟᱱ᱾ ᱜᱟᱴᱟᱝ ᱦᱟᱥᱟ ᱞᱮ ᱮᱢᱟᱢ ᱠᱟᱱ᱾ ᱢᱟ ᱱᱚᱣᱟ ᱛᱮ᱾ ᱢᱟ ᱱᱚᱣᱟ ᱛᱮ᱾ ᱩᱢ ᱠᱚ ᱱᱟᱲᱠᱟ ᱠᱚᱜ ᱢᱮ ᱜᱚᱸᱥᱟᱭ᱾ ᱩᱢ ᱠᱚ ᱱᱟᱲᱠᱟ ᱠᱚᱜ ᱢᱮ ᱜᱚᱸᱥᱟᱭ᱾ ᱥᱤᱛ ᱠᱚ ᱥᱩᱪᱤ ᱠᱚᱜ ᱢᱮ ᱜᱚᱸᱥᱟᱭ᱾ ᱥᱤᱛ ᱠᱚ ᱥᱩᱪᱤ ᱠᱚᱜ ᱢᱮ ᱜᱚᱸᱥᱟᱭ᱾ ᱛᱟᱞᱟ ᱚᱲᱟᱜ ᱟᱥᱚᱱ ᱛᱮ᱾ ᱛᱟᱞᱟ ᱚᱲᱟᱜ᱾ ᱦᱮᱸ, ᱦᱮᱸ, ᱚᱱᱠᱟ ᱜᱮ᱾ ᱯᱮ ᱫᱷᱟᱣ᱾ ᱟᱨ ᱫᱷᱟᱣ ᱤᱭᱟᱹ ᱯᱮ, ᱦᱮᱸ, ᱦᱮᱸ᱾ ᱟᱨ ᱫᱮ ᱜᱚᱸᱥᱟᱭ᱾ ᱫᱟᱜ ᱫᱚ ᱟᱵᱚ ᱤᱧᱪᱤ ᱡᱚᱜᱟ, ᱩᱱᱠᱩ ᱫᱚ ᱵᱟᱝ, ᱩᱱᱠᱩ ᱫᱚ ᱯᱷᱟᱨᱪᱟᱣ ᱠᱟᱱᱟ ᱠᱚ᱾ ᱦᱮᱸ ᱥᱮ? ᱱᱚᱣᱟ ᱦᱚᱸ ᱠᱟᱹᱴᱤᱡ ᱳᱭ, ᱳᱭ, ᱢᱟᱢᱟ᱾ ᱢᱟᱢᱟ ᱫᱚ ᱚᱠᱚᱭ? ᱢᱟᱢᱟ ᱚᱠᱚᱭ ᱠᱟᱱᱟ? ᱳᱭ, ᱳᱭ, ᱳᱭ᱾ ᱢᱟᱢᱟ᱾ ᱟᱪᱪᱷᱟ, ᱯᱟᱱᱟᱭ ᱠᱷᱩᱞᱟᱹᱣ ᱛᱟᱵᱚᱱ᱾ ᱢᱟᱢᱟ ᱫᱚ ᱵᱟᱹᱱᱩᱜ ᱠᱚᱣᱟ᱾ ᱢᱟᱢᱟ ᱫᱚ ᱱᱚᱛᱮ ᱢᱮᱱᱟᱜ ᱠᱚᱣᱟ᱾ ᱩᱱᱠᱩ ᱜᱟᱱᱚᱜ ᱜᱮᱭᱟ ᱠᱚ ᱩᱱᱠᱩ᱾ ᱚᱠᱚᱭ ᱠᱚ? ᱩᱱᱠᱩ ᱡᱟᱶᱟᱭ᱾ ᱢᱟᱢᱟ ᱫᱚ ᱯᱟᱱᱟᱭ ᱵᱚᱱ ᱠᱷᱩᱞᱟᱹᱣᱟ, ᱫᱤᱭᱮ ᱫᱟᱜ ᱵᱚᱱ, ᱟᱵᱚ ᱞᱟᱦᱟ ᱵᱚᱱ ᱤᱥᱤᱱ ᱡᱚᱝ, ᱦᱮᱸ? ᱩᱱᱠᱩ ᱫᱚ ᱩᱢ ᱯᱷᱟᱨᱪᱟᱣ ᱠᱟᱱᱟ᱾ ᱢᱟᱢᱟ ᱛᱟᱠᱚ ᱥᱮᱫ ᱨᱮ ᱵᱚᱞᱮ᱾ ᱛᱟᱨᱯᱚᱨ ᱱᱤᱭᱟᱹ ᱛᱟᱭᱚᱢ, ᱛᱟᱨᱯᱚᱨᱮ ᱥᱟᱵ ᱠᱮᱫᱟ ᱵᱤᱱ?